ᱱᱩᱠᱩ ᱵᱚᱭᱦᱟ ᱠᱚ ᱨᱚᱲ ᱠᱮᱫ, ᱚᱱᱟ ᱫᱚ ᱡᱚᱛᱚ ᱥᱟᱹᱨᱤ ᱠᱟᱱ ᱜᱮᱭᱟ᱾ ᱟᱞᱚᱢ ᱨᱟᱜᱟ, ᱟᱞᱚᱢ ᱨᱟᱜᱟ, ᱟᱞᱚᱢ ᱨᱟᱜᱟ᱾ ᱟᱞᱚᱢ ᱨᱟᱜᱟ, ᱟᱹᱰᱤ ᱟᱞᱚᱢ ᱨᱟᱜᱟ, ᱟᱞᱚᱢ ᱨᱟᱜᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱱᱚᱣᱟ ᱵᱷᱤᱰᱤᱭᱳ ᱟᱞᱚᱯᱮ ᱥᱠᱤᱯ ᱛᱟᱵᱚᱱᱟ, ᱫᱟᱭᱟ ᱠᱟᱛᱮ, ᱫᱟᱭᱟ ᱠᱟᱛᱮᱧ ᱢᱮᱱᱫᱟ, ᱱᱚᱣᱟ ᱵᱷᱤᱰᱤᱭᱳ ᱱᱟᱥᱮᱭᱟᱜ ᱧᱮᱞ ᱛᱟᱵᱚᱱ ᱯᱮ᱾ ᱟᱹᱰᱤ ᱞᱚᱝ ᱵᱷᱤᱰᱤᱭᱳ ᱦᱚᱸ ᱵᱟᱝ ᱠᱟᱱᱟ, ᱫᱟᱭᱟ ᱠᱟᱛᱮ ᱱᱟᱥᱮᱭᱟᱜ ᱧᱮᱞ ᱯᱮ᱾ ᱛᱮᱦᱮᱧ ᱡᱟᱦᱟᱸ ᱞᱮᱠᱟ ᱵᱚᱱ ᱵᱟᱲᱟᱭᱟ ᱡᱮ ᱯᱩᱨᱩᱞᱤᱭᱟᱹ ᱨᱮᱱᱟᱜ ᱡᱮᱞᱮᱧ ᱥᱮᱨᱮᱧ ᱨᱮᱱ ᱢᱟᱞᱚᱛᱤ ᱢᱩᱨᱢᱩ ᱫᱤᱫᱤ ᱡᱟᱦᱟᱸ ᱞᱮᱠᱟ ᱥᱮ ᱡᱟᱦᱟᱸ ᱠᱷᱟᱹᱛᱤᱨ ᱛᱮ ᱯᱷᱮᱢᱟᱥ ᱠᱟᱱᱟᱭ ᱥᱮ ᱵᱷᱟᱭᱨᱟᱞ ᱟᱠᱟᱱᱟᱭ, ᱡᱮ ᱵᱚᱱ ᱵᱟᱰᱟᱭᱟ ᱡᱮ ᱩᱱᱤ ᱥᱮᱛᱟᱜ ᱵᱮᱞᱟ ᱨᱮ ᱥᱮᱛᱟᱜ 6 ᱵᱟᱡᱮ ᱠᱷᱚᱱ ᱜᱤᱫᱽᱨᱟᱹᱭ ᱠᱳᱪᱤᱝ ᱮᱫ ᱠᱚ ᱛᱟᱦᱮᱱᱚᱜᱼᱟ, ᱯᱷᱨᱤ ᱚᱯᱷ ᱠᱚᱥᱴ, ᱵᱮᱜᱚᱨ ᱯᱟᱭᱥᱟ ᱛᱮ᱾ ᱟᱨ ᱡᱟᱦᱟᱸ ᱫᱚ ᱜᱤᱫᱽᱨᱟᱹ ᱦᱚᱵᱚᱨ ᱠᱟᱛᱮ ᱯᱟᱲᱦᱟᱣᱮᱫ ᱠᱚ ᱛᱟᱦᱮᱱᱚᱜᱼᱟᱭ᱾ ᱟᱵᱚ ᱩᱛᱛᱚᱨ ᱫᱤᱱᱟᱡᱽᱯᱩᱨ ᱡᱮᱞᱟ ᱨᱮᱦᱚᱸ ᱥᱮᱢ ᱚᱱᱠᱟ ᱜᱮ ᱡᱚᱜᱚᱛ ᱦᱮᱢᱵᱨᱚᱢ ᱧᱩᱛᱩᱢ ᱢᱤᱫ ᱠᱚᱲᱟ, ᱡᱟᱦᱟᱸᱭᱟᱜ ᱩᱢᱮᱨ ᱛᱟᱭ ᱫᱚ 26 ᱠᱷᱚᱱᱟᱜ 27 ᱵᱚᱪᱷᱚᱨ, ᱩᱱᱤ ᱦᱚᱸ ᱟᱭᱟᱜ ᱟᱹᱛᱩ ᱚᱲᱟᱜ ᱨᱮᱭᱟᱜ ᱜᱮ ᱢᱤᱫᱴᱮᱱ ᱯᱨᱟᱭᱢᱟᱨᱤ ᱥᱠᱩᱞ ᱨᱮ ᱩᱱᱤ ᱫᱚᱭ ᱯᱟᱲᱦᱟᱣᱮᱫ ᱠᱚ ᱛᱟᱦᱮᱱᱚᱜᱼᱟᱭ ᱚᱞ ᱪᱤᱠᱤ, ᱡᱟᱦᱟᱸ ᱫᱚ ᱥᱮᱛᱟᱜ 6 ᱵᱟᱡᱮ ᱠᱷᱚᱱᱮ ᱯᱟᱲᱦᱟᱣᱮᱫ ᱠᱚ ᱛᱟᱦᱮᱱᱚᱜᱼᱟᱭ ᱯᱷᱨᱤ ᱚᱯᱷ ᱠᱚᱥᱴ᱾ ᱩᱱᱤ ᱦᱚᱸ ᱯᱚᱭᱥᱟ ᱠᱚ ᱵᱟᱭ ᱦᱟᱛᱟᱣᱮᱫ ᱠᱟᱱ ᱛᱟᱦᱮᱱᱟ᱾ ᱠᱤᱱᱛᱩ ᱚᱱᱮ ᱠᱚ ᱢᱮᱱ ᱠᱟᱜ ᱞᱮᱠᱟ, ᱦᱚᱸᱜᱼᱚᱭ ᱢᱚᱡᱽ ᱢᱚᱡᱽ ᱠᱟᱹᱢᱤ ᱦᱚᱨᱟ, ᱢᱚᱡᱽ ᱢᱚᱡᱽ ᱦᱚᱲ ᱥᱟᱞᱟᱜ ᱜᱮ ᱱᱚᱝᱠᱟ ᱪᱮᱫ ᱪᱚᱝ ᱜᱷᱚᱴᱚᱱᱟ ᱫᱚ ᱜᱷᱚᱴᱟᱜ ᱜᱮᱭᱟ᱾ ᱟᱫᱚ ᱚᱱᱮ ᱚᱱᱠᱟ 2 ᱥᱮᱨᱢᱟ ᱠᱷᱚᱱᱟᱜ ᱢᱚᱡᱽ ᱢᱚᱡᱽ ᱛᱮ ᱯᱟᱲᱦᱟᱣ ᱟᱹᱜᱩᱭᱮᱫ ᱛᱟᱦᱮᱱᱚᱜ, ᱟᱪᱠᱟ ᱛᱮ ᱢᱤᱫᱴᱮᱱ ᱫᱤᱱ, ᱦᱚᱸᱜᱼᱚᱭ 30 ᱛᱟᱹᱨᱤᱠᱷ ᱦᱤᱞᱳᱜ, ᱩᱱᱤ ᱪᱮᱛᱟᱱ ᱨᱮ ᱢᱤᱫᱴᱮᱱ ᱮᱢᱚᱱ ᱜᱷᱚᱴᱚᱱ ᱜᱷᱚᱴᱟᱣ ᱮᱱᱟ ᱡᱮ ᱠᱩᱞᱦᱤ ᱰᱟᱦᱟᱨ ᱛᱮ ᱪᱟᱞᱟᱜ ᱠᱟᱱ ᱛᱟᱦᱮᱱᱟ, ᱚᱸᱰᱮ ᱮᱠᱥᱤᱰᱮᱱᱴ ᱱᱟᱭ, ᱵᱟᱭᱤᱠ ᱜᱮ ᱴᱷᱚᱠᱚᱨ ᱦᱩᱭᱱᱟ᱾ ᱟᱨ ᱚᱱᱟ ᱮᱠᱥᱤᱰᱮᱱᱴ ᱨᱮ ᱟᱡ ᱵᱚᱦᱚᱜ ᱨᱮ ᱡᱚᱥ ᱮᱱᱟ ᱟᱨ ᱟᱹᱰᱤ ᱥᱤᱨᱤᱭᱟᱥ ᱚᱵᱚᱥᱛᱷᱟ ᱨᱮ ᱱᱤᱛᱚᱜ ᱢᱮᱱᱟᱭᱟ᱾ ᱟᱨ ᱵᱷᱚᱨᱛᱤ ᱢᱮᱱᱟᱭᱟ 23 ᱛᱟᱹᱨᱤᱠᱷ ᱨᱮᱜᱮ ᱥᱤᱞᱤᱜᱩᱲᱤ ᱨᱮᱠᱚ ᱨᱮᱯᱷᱟᱨ ᱟᱠᱟᱫᱮᱭᱟ, ᱮᱵᱷᱟᱞᱚᱱ ᱧᱩᱛᱩᱢ ᱢᱤᱫᱴᱮᱱ ᱦᱚᱥᱯᱤᱴᱟᱞ ᱨᱮ, ᱯᱨᱟᱭᱵᱷᱮᱴ ᱦᱚᱥᱯᱤᱴᱟᱞ ᱠᱟᱱᱟ᱾ ᱚᱸᱰᱮ ᱱᱤᱛᱚᱝ ᱚᱱᱟ ᱦᱚᱥᱯᱤᱴᱟᱞ ᱨᱮ ᱵᱷᱚᱨᱛᱤ ᱢᱮᱱᱟᱭᱟ᱾ ᱟᱨ ᱚᱸᱰᱮ ᱚᱯᱟᱨᱮᱥᱚᱱ ᱠᱷᱟᱹᱛᱤᱨ ᱛᱮ 3.5 ᱞᱟᱠᱷ ᱴᱟᱠᱟ ᱱᱤᱛᱚᱜ ᱞᱟᱜᱟᱜ ᱠᱟᱱᱟ᱾ ᱚᱯᱟᱨᱮᱥᱚᱱ ᱫᱚ ᱚᱞᱨᱮᱰᱤ ᱦᱩᱭ ᱪᱩᱠᱟᱹᱣ ᱟᱠᱟᱱᱟ, ᱠᱤᱱᱛᱩ ᱚᱱᱟ ᱵᱤᱞ ᱱᱤᱛ ᱦᱚᱸ ᱵᱟᱠᱚ ᱯᱮ ᱫᱟᱲᱮ ᱠᱟᱣᱫᱟ᱾ ᱚᱱᱟ ᱵᱤᱞ ᱨᱮᱭᱟᱜ ᱫᱚ 3.5 ᱞᱟᱠᱷ ᱴᱟᱠᱟ ᱵᱤᱞ ᱵᱮᱱᱟᱣ ᱠᱟᱱᱟ, ᱡᱟᱦᱟᱸ ᱫᱚ ᱯᱮᱢᱮᱱᱴ ᱦᱩᱭᱩᱜ ᱛᱟᱠᱚᱣᱟ᱾ ᱟᱨ ᱩᱱᱠᱩ ᱚᱲᱟᱜ ᱨᱮ ᱜᱟᱛᱮ ᱠᱚ, ᱟᱡ ᱜᱚᱜᱚ ᱜᱮ ᱢᱮᱱᱟᱭᱟ, ᱵᱟᱵᱟ ᱦᱚᱸ ᱵᱟᱹᱱᱩᱭ ᱛᱟᱭᱟ, ᱟᱡ ᱵᱚᱭᱦᱟ ᱢᱮᱱᱟᱭᱟ, ᱡᱟᱦᱟᱸ ᱵᱚᱭᱦᱟ ᱫᱚ ᱵᱟᱹᱦᱩ ᱠᱟᱣᱱᱟᱭ, ᱜᱤᱫᱽᱨᱟᱹ ᱢᱮᱱᱟᱜ ᱠᱤᱱ ᱛᱟᱭᱟ᱾ ᱟᱨ ᱱᱩᱭ ᱠᱚᱲᱟ ᱜᱤᱫᱽᱨᱟᱹ ᱥᱚᱢᱟᱡᱽ ᱞᱟᱹᱜᱤᱫ ᱛᱮ ᱟᱹᱰᱤ ᱜᱟᱱ ᱠᱟᱹᱢᱤ ᱠᱟᱹᱢᱤᱭᱮᱫ ᱠᱟᱱ ᱛᱟᱦᱮᱱᱚᱜᱼᱟᱭ᱾ ᱱᱚᱜᱼᱚᱭ ᱥᱚᱢᱟᱡᱽ ᱨᱮ ᱟᱵᱚ ᱱᱤᱛᱚᱝ ᱚᱞ ᱪᱤᱠᱤ ᱵᱚᱱ ᱦᱟᱨᱟ ᱵᱩᱨᱩᱭᱮᱫ ᱠᱟᱱᱟ, ᱚᱱᱟ ᱠᱟᱹᱢᱤ ᱨᱮ ᱟᱹᱰᱤ ᱜᱟᱱ ᱱᱩᱭ ᱥᱩᱫᱷᱩ ᱟᱠᱚ ᱟᱹᱛᱩ ᱚᱲᱟᱜ ᱨᱮᱜᱮ ᱠᱷᱟᱹᱞᱤ ᱚᱞᱚᱜ ᱯᱟᱲᱦᱟᱣ ᱦᱚᱪᱚ ᱫᱚ ᱵᱟᱝ, ᱟᱨᱦᱚᱸ ᱵᱟᱨᱦᱮ ᱨᱮᱦᱚᱸ ᱱᱚᱝᱠᱟ ᱩᱫᱽᱫᱳᱜᱽ ᱠᱚᱭ ᱦᱟᱛᱟᱣ ᱞᱮᱫ ᱛᱟᱦᱮᱱ ᱜᱮᱭᱟᱭ᱾ ᱟᱨ ᱟᱭᱢᱟ 2 ᱥᱮᱨᱢᱟ ᱠᱷᱚᱱ ᱢᱟ ᱚᱞᱚᱜ ᱯᱟᱲᱦᱟᱣ ᱦᱚᱪᱚ ᱠᱚ ᱛᱟᱦᱮᱱᱚᱜ ᱜᱮ᱾ ᱟᱫᱚ ᱛᱮᱦᱮᱧ ᱱᱩᱭ ᱡᱚᱜᱚᱛ ᱦᱮᱢᱵᱨᱚᱢ ᱱᱚᱝᱠᱟ ᱥᱤᱨᱤᱭᱟᱥ ᱚᱵᱚᱥᱛᱷᱟ ᱨᱮ ᱢᱮᱱᱟᱭᱟ, ᱡᱟᱦᱟᱸ ᱫᱚ 3.5 ᱞᱟᱠᱷ ᱴᱟᱠᱟ ᱵᱤᱞ, ᱟᱨ ᱱᱚᱣᱟ ᱵᱤᱞ ᱪᱤᱠᱟᱛᱮ ᱩᱱᱤ ᱫᱚᱭ ᱥᱳᱫᱷᱟ? ᱩᱱᱤ ᱢᱟ ᱮᱢᱚᱱ ᱚᱵᱚᱥᱛᱷᱟ ᱨᱮ ᱱᱤᱛᱚᱜ ᱢᱮᱱᱟᱭᱟ, ᱨᱚᱲ ᱨᱮᱱᱟᱜ ᱠᱷᱚᱢᱚᱛᱟ ᱵᱟᱹᱱᱩᱜ ᱛᱟᱭᱟ᱾ ᱪᱟᱸᱫᱳ ᱴᱷᱮᱱ ᱱᱚᱣᱟᱧ ᱯᱨᱟᱨᱛᱷᱚᱱᱟᱜ ᱠᱟᱱᱟ, ᱡᱟᱛᱮ ᱩᱱᱤ ᱱᱚᱣᱟ ᱡᱟᱦᱟᱸ ᱥᱚᱢᱚᱥᱥᱟ ᱨᱮ ᱢᱮᱱᱟᱭᱟ ᱥᱮ ᱱᱚᱣᱟ ᱜᱷᱚᱴᱚᱱ ᱦᱩᱭ ᱠᱟᱛᱮ ᱡᱟᱦᱟᱸ ᱯᱚᱨᱤᱥᱛᱷᱤᱛᱤ ᱨᱮ ᱢᱮᱱᱟᱭᱟ, ᱱᱚᱸᱰᱮ ᱠᱷᱚᱱ ᱡᱟᱛᱮ ᱩᱫᱽᱫᱷᱟᱹᱨ ᱨᱟᱠᱟᱵᱚᱜ᱾ ᱵᱟᱪᱞᱟᱜ ᱢᱟᱭ, ᱱᱚᱣᱟ ᱜᱤᱧ ᱢᱮᱱᱮᱫ ᱠᱟᱱ᱾ ᱡᱟ ᱯᱚᱨᱤᱥᱛᱷᱤᱛᱤ ᱨᱮ ᱢᱮᱱᱟᱭ, ᱱᱤᱛᱚᱝ ᱨᱚᱲ ᱦᱚᱸ ᱵᱟᱭ ᱨᱚᱲ ᱫᱟᱲᱮᱭᱟᱜ ᱠᱟᱱᱟ᱾ ᱟᱫᱚ ᱱᱚᱣᱟ 3.5 ᱞᱟᱠᱷ ᱴᱟᱠᱟ ᱫᱚ ᱪᱤᱠᱟᱛᱮᱭ ᱡᱚᱜᱟᱲᱟ? ᱟᱫᱚ ᱱᱚᱣᱟ ᱜᱤᱧ ᱢᱮᱱᱟ, ᱱᱚᱣᱟ ᱵᱷᱤᱰᱤᱭᱳ ᱨᱮ ᱟᱯᱮ ᱥᱟᱱᱟᱢ ᱠᱚᱴᱷᱮᱱ ᱱᱮᱦᱚᱨᱤᱧ ᱫᱚᱦᱚᱭᱟ, ᱱᱚᱣᱟ ᱵᱷᱤᱰᱤᱭᱳ ᱡᱩᱫᱤ 50,000 ᱡᱚᱱ ᱠᱚ ᱧᱮᱞ ᱮᱫᱟ ᱥᱮ 1 ᱞᱟᱠᱷ ᱦᱚᱲ ᱠᱚ ᱧᱮᱞ ᱮᱫᱟ, ᱡᱩᱫᱤ 1 ᱴᱟᱠᱟ ᱠᱟᱛᱮ ᱜᱚᱲᱚ ᱯᱮ ᱮᱢᱚᱜᱼᱟ, 1 ᱞᱟᱠᱷ ᱦᱚᱲ ᱡᱩᱫᱤ 1 ᱴᱟᱠᱟ ᱠᱟᱛᱮ ᱜᱚᱲᱚ ᱵᱚᱱ ᱮᱢᱟ, 1 ᱴᱟᱠᱟ ᱮᱢ ᱫᱚ ᱪᱮᱫ ᱦᱚᱸ ᱵᱟᱝ ᱠᱟᱱᱟ ᱨᱮ᱾ ᱟᱨ ᱵᱚᱱ ᱜᱤᱰᱤ ᱠᱟᱜ ᱠᱟᱱ ᱱᱚᱝᱠᱟ 1-2 ᱴᱟᱠᱟ ᱚᱲᱟᱜ ᱨᱮ, ᱚᱱᱟ 1 ᱴᱟᱠᱟ 2 ᱴᱟᱠᱟ ᱠᱚᱭᱮᱱ ᱵᱟᱝ ᱪᱟᱞᱟᱜ ᱠᱟᱱ ᱛᱟᱵᱚᱱ ᱛᱮᱵᱚᱱ ᱜᱤᱰᱤ ᱠᱟᱜ ᱠᱟᱱᱟ᱾ ᱟᱨ ᱫᱟᱭᱟ ᱠᱟᱛᱮᱧ ᱢᱮᱱᱟ, ᱚᱱᱟ ᱯᱟᱭᱥᱟ ᱜᱮ ᱟᱯᱮ ᱯᱷᱳᱱ ᱯᱮ ᱨᱮ ᱠᱩᱞ ᱯᱮ᱾ ᱦᱚᱸᱜᱼᱚᱭ ᱮᱢ ᱠᱟᱱ ᱥᱠᱮᱱᱟᱨ ᱨᱮ, ᱮᱢ ᱠᱟᱱ ᱯᱷᱳᱱ ᱯᱮ ᱞᱟᱛᱟᱨ ᱨᱮ ᱱᱟᱢᱵᱟᱨ ᱨᱮ ᱫᱟᱭᱟ ᱠᱟᱛᱮ ᱮᱢ ᱯᱮ᱾ ᱮᱢ ᱞᱮᱠᱷᱟᱱ ᱱᱩᱭ ᱠᱚᱲᱟ ᱜᱤᱫᱽᱨᱟᱹᱣᱟᱜ ᱚᱱᱟ ᱵᱤᱞ ᱵᱚᱱ ᱥᱳᱫᱷ ᱫᱟᱲᱮᱭᱟᱛᱟᱭ ᱠᱟᱱᱟ, ᱟᱨᱦᱚᱸ ᱢᱚᱡᱽ ᱛᱮ ᱱᱟᱯᱟᱭ ᱛᱮ ᱟᱨᱦᱚᱸ ᱵᱚᱱ ᱪᱤᱠᱤᱛᱥᱟ ᱫᱟᱲᱮᱣᱟᱭᱟ᱾ 3.5 ᱞᱟᱠᱷ ᱴᱟᱠᱟ ᱛᱮᱢᱟ ᱠᱷᱟᱹᱞᱤ ᱯᱷᱟᱥᱴ ᱚᱯᱟᱨᱮᱥᱚᱱ ᱜᱮ ᱦᱩᱭ ᱟᱠᱟᱱ ᱛᱟᱭ᱾ ᱡᱟᱦᱟᱸ ᱞᱮᱠᱟ ᱚᱱᱟ ᱵᱞᱟᱰ ᱠᱚ ᱵᱚᱦᱚᱜ ᱨᱮ ᱡᱟᱣᱨᱟ ᱞᱮᱱᱟ ᱟᱨ ᱚᱱᱟ ᱵᱚᱦᱚᱜ ᱨᱮᱱᱟᱜ ᱡᱟᱝ ᱠᱚ ᱨᱟᱹᱯᱩᱫ ᱞᱮᱱᱟ, ᱜᱩᱸᱰᱟᱹ ᱩᱛᱟᱹᱨ ᱞᱮᱱᱟ, ᱚᱱᱟ ᱠᱚ ᱚᱯᱟᱨᱮᱥᱚᱱ ᱩᱰᱩᱠ ᱠᱟᱜ ᱛᱟᱭᱟ᱾ ᱟᱫᱚ ᱚᱱᱟ ᱠᱷᱟᱹᱛᱤᱨ ᱛᱮᱜᱮ 3.5 ᱞᱟᱠᱷ ᱴᱟᱠᱟ ᱠᱮᱵᱚᱞ ᱵᱤᱞ ᱵᱮᱱᱟᱣ ᱠᱟᱱᱟ᱾ ᱟᱨᱦᱚᱸ ᱢᱟ ᱞᱟᱦᱟ ᱥᱮᱫ ᱢᱟ ᱟᱨᱦᱚᱸ ᱴᱨᱤᱴᱢᱮᱱᱴ ᱢᱟ ᱢᱮᱱᱟᱜ ᱛᱟᱭ ᱜᱮ᱾ ᱟᱫᱚ ᱱᱚᱣᱟᱴᱟᱜ ᱵᱤᱞ ᱵᱟᱠᱚ ᱯᱮ ᱫᱟᱲᱮᱭᱟᱜ ᱠᱟᱱᱟ, ᱟᱫᱚ ᱞᱟᱦᱟ ᱥᱮᱫ ᱪᱮᱫ ᱠᱚ ᱴᱨᱤᱴᱢᱮᱱᱴ ᱦᱚᱪᱚᱭᱟ? ᱟᱫᱚ ᱚᱱᱟᱛᱮ ᱟᱯᱮ ᱥᱟᱱᱟᱢ ᱠᱚᱴᱷᱮᱱ ᱱᱮᱦᱚᱨ, ᱡᱟᱦᱟᱸ ᱛᱤᱱᱟᱹᱜ ᱦᱚᱲ ᱜᱮᱯᱮ ᱧᱮᱞᱮᱫ ᱠᱟᱱ, ᱱᱚᱣᱟ ᱵᱷᱤᱰᱤᱭᱳ 50,000 ᱜᱮ ᱦᱩᱭ ᱦᱚᱪᱚᱣᱟᱱ ᱥᱮ 1 ᱞᱟᱠᱷ ᱜᱮ ᱦᱩᱭ ᱦᱚᱪᱚᱣᱟᱱ ᱦᱚᱲ ᱠᱚ ᱧᱮᱞᱮᱫ ᱠᱟᱱᱟ ᱥᱮ ᱯᱮ ᱧᱮᱞ ᱠᱮᱫᱟ, ᱛᱚ 1 ᱴᱟᱠᱟ ᱠᱟᱛᱮ ᱫᱟᱭᱟ ᱠᱟᱛᱮ ᱜᱚᱲᱚ ᱮᱢᱚᱜ ᱛᱟᱵᱚᱱ ᱯᱮ᱾ ᱟᱹᱰᱤ ᱟᱥᱟ ᱠᱟᱛᱮ ᱵᱷᱤᱰᱤᱭᱳ ᱠᱚ ᱵᱮᱱᱟᱣ ᱦᱚᱪᱚᱭᱮᱫᱤᱧ ᱠᱟᱱᱟ, ᱟᱹᱰᱤ ᱟᱥᱟ ᱠᱟᱛᱮ ᱥᱟᱹᱨᱤᱜᱮ᱾ ᱟᱨ ᱡᱟᱛᱮ ᱜᱚᱲᱚᱭ ᱧᱟᱢ, ᱱᱚᱣᱟᱜᱤᱧ ᱢᱮᱱᱟ᱾ ᱟᱯᱮ ᱠᱚᱣᱟᱜ ᱢᱚᱱ ᱦᱚᱸ ᱚᱱᱠᱟᱱ ᱵᱟᱝ ᱠᱟᱱᱟ ᱡᱮ 1 ᱴᱟᱠᱟ ᱜᱚᱲᱚ ᱵᱟᱯᱮ ᱮᱢ ᱫᱟᱲᱮᱭᱟᱜᱼᱟ᱾ ᱡᱟᱦᱟᱸᱭᱟᱜ ᱢᱚᱱ ᱢᱮᱱᱟᱜᱼᱟ, 500, 1000 ᱴᱟᱠᱟ ᱮᱢ ᱯᱮ, ᱟᱨ ᱫᱟᱭᱟ ᱠᱟᱛᱮ 1 ᱴᱟᱠᱟ ᱚᱱᱛᱚᱛᱚ ᱮᱢ ᱯᱮ᱾ 50,000, 1 ᱞᱟᱠᱷ, 1.5 ᱞᱟᱠᱷ, 2 ᱞᱟᱠᱷ, ᱡᱟ ᱦᱚᱲ ᱯᱮ ᱧᱮᱞᱟ ᱥᱮ, 1 ᱴᱟᱠᱟ ᱛᱮᱯᱮ ᱮᱢ ᱞᱮᱠᱷᱟᱡ ᱜᱮ ᱱᱩᱭ ᱵᱚᱱ ᱜᱚᱲᱚ ᱫᱟᱲᱮᱣᱟᱭ ᱠᱟᱱᱟ᱾ ᱚᱱᱮᱧ ᱢᱮᱱᱮᱫ ᱠᱟᱱ ᱞᱮᱠᱟ, 1-2 ᱴᱟᱠᱟ ᱚᱲᱟᱜ ᱨᱮ ᱟᱵᱚ ᱵᱚᱱ ᱜᱤᱰᱤ ᱠᱟᱜ ᱠᱟᱱᱟ, ᱠᱚᱭᱮᱱ ᱯᱟᱭᱥᱟ ᱠᱚ ᱚᱲᱟᱜ ᱨᱮ, ᱡᱚᱛᱚ ᱦᱚᱲᱟᱜ ᱚᱲᱟᱜ ᱯᱟᱭᱥᱟ ᱚᱲᱟᱜ ᱨᱮ ᱢᱮᱱᱟᱜᱼᱟ, ᱱᱤᱝᱠᱟ 1-2 ᱴᱟᱠᱟ ᱵᱚᱱ ᱜᱤᱰᱤ ᱵᱟᱲᱟ ᱟᱠᱟᱫᱟ, ᱚᱱᱟ ᱜᱮ ᱯᱟᱭᱥᱟ ᱯᱷᱳᱱ ᱯᱮ ᱠᱟᱛᱮ ᱠᱩᱞ ᱜᱚᱫ ᱠᱟᱜ ᱯᱮ᱾ ᱱᱚᱣᱟ ᱜᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱱᱩᱭ ᱡᱚᱜᱚᱛ ᱦᱮᱢᱵᱨᱚᱢ ᱟᱵᱚ ᱵᱚᱱ ᱴᱨᱤᱴᱢᱮᱱᱴ ᱜᱚᱫᱮ ᱢᱟ, ᱩᱥᱟᱹᱨᱟ ᱛᱮ ᱯᱟᱭᱥᱟ ᱠᱚ ᱠᱩᱞ ᱵᱟᱲᱟ ᱜᱚᱫ ᱛᱟᱵᱚᱱ ᱯᱮ, ᱟᱨ ᱩᱥᱟᱹᱨᱟ ᱵᱚᱱ ᱢᱚᱡᱽ ᱜᱚᱫᱮ ᱢᱟ᱾ ᱟᱨ ᱥᱚᱢᱟᱡᱽ ᱞᱟᱹᱜᱤᱫ ᱡᱟᱦᱟᱸ ᱠᱟᱹᱢᱤᱭᱮᱫ ᱠᱟᱱᱟᱭ, ᱱᱚᱝᱠᱟ ᱠᱟᱹᱢᱤ ᱨᱮ ᱟᱨᱦᱚᱸ ᱠᱟᱹᱢᱤᱭ ᱛᱟᱵᱚᱱᱟ᱾ ᱵᱤᱜᱚᱛᱚ ᱫᱤᱱ ᱨᱮᱭᱟᱜ 8 ᱜᱷᱚᱴᱤᱠᱟ ᱨᱮ, 8 ᱵᱟᱡᱮ ᱥᱚᱠᱟᱞ, ᱚᱠᱚᱭ ᱫᱚ ᱟᱵᱚᱨᱮᱱ ᱡᱚᱜᱚᱛ ᱦᱮᱢᱵᱨᱚᱢ, ᱚᱠᱚᱭ ᱫᱚ ᱟᱵᱚᱨᱮᱱ ᱥᱚᱢᱟᱡᱽ ᱥᱩᱥᱟᱹᱨᱤᱭᱟᱹ ᱠᱟᱱ ᱛᱟᱵᱚᱱᱟ ᱥᱟᱶᱛᱟ ᱥᱚᱢᱟᱡᱽ ᱨᱮ, ᱩᱱᱤ ᱦᱚᱞᱟ ᱥᱮᱛᱟᱜ ᱵᱟᱭᱤᱠ ᱮᱠᱥᱤᱰᱮᱱᱴ ᱦᱩᱭ ᱠᱟᱱ ᱛᱟᱭᱟ᱾ ᱟᱫᱚ ᱡᱚᱠᱷᱚᱱ ᱞᱮ ᱵᱟᱰᱟᱭ ᱠᱮᱫᱟ, ᱟᱞᱮ ᱛᱮᱦᱮᱧ ᱥᱮᱛᱟᱜ ᱨᱮᱞᱮ ᱦᱮᱡ ᱮᱱᱟ ᱩᱱᱤ ᱥᱟᱶᱛᱮ ᱧᱟᱯᱟᱢᱚᱜ, ᱟᱹᱰᱤ ᱠᱚᱱᱰᱤᱥᱚᱱ ᱠᱷᱟᱨᱟᱯ ᱜᱮᱛᱟᱭᱟ᱾ ᱟᱫᱚ ᱛᱤᱱᱟᱹᱜ ᱜᱟᱱ ᱟᱯᱮ ᱱᱤᱭᱟᱹ ᱵᱷᱤᱰᱤᱭᱳ ᱯᱮ ᱧᱮᱞᱮᱫ ᱠᱟᱱ, ᱡᱚᱛᱚ ᱛᱮ ᱟᱞᱮ ᱞᱮ ᱱᱮᱦᱚᱨᱚᱜ ᱠᱟᱱᱟ, ᱡᱮᱱᱚ ᱟᱯᱮ ᱟᱞᱮ ᱡᱮ ᱜᱩᱨᱩ ᱞᱮ ᱟᱨᱡᱤᱭᱮᱫ ᱠᱟᱱ ᱟᱯᱮ ᱴᱷᱮᱡ, ᱡᱮᱱᱚ ᱩᱱᱤ ᱡᱚᱜᱚᱱ ᱦᱮᱢᱵᱨᱚᱢ ᱡᱮᱱᱚ ᱟᱡ ᱨᱮᱱ ᱯᱚᱨᱤᱵᱟᱨ ᱨᱮ ᱡᱮᱱᱚᱭ ᱨᱩᱣᱟᱹᱲ ᱫᱟᱲᱮᱜ, ᱩᱱᱤ ᱟᱡ ᱫᱤᱫᱤ ᱠᱟᱱᱟᱭ᱾ ᱟᱨ ᱚᱱᱟ ᱫᱤᱠ ᱛᱮ ᱟᱹᱰᱤ ᱠᱟᱡᱟᱠ ᱜᱮ ᱟᱨᱛᱷᱤᱠ ᱞᱟᱜᱟᱜ ᱠᱟᱱᱟ᱾ ᱢᱮᱱᱠᱷᱟᱱ ᱡᱚᱛᱚ ᱵᱚᱱ ᱨᱮᱸᱜᱮᱡ ᱜᱮᱭᱟ, ᱠᱟᱹᱢᱤ ᱡᱚᱢ ᱫᱚᱵᱚᱱ, ᱢᱮᱱᱠᱷᱟᱱ ᱡᱩᱫᱤ ᱟᱯᱮᱭᱟᱜ ᱛᱷᱚᱲᱟ ᱜᱟᱱ ᱥᱟᱯᱳᱨᱴ, ᱦᱚᱭᱛᱚ 100 ᱴᱟᱠᱟ, 50 ᱴᱟᱠᱟ ᱥᱮ 500 ᱴᱟᱠᱟ ᱡᱩᱫᱤ ᱱᱩᱭ ᱡᱚᱜᱚᱛ ᱦᱮᱢᱵᱨᱚᱢ ᱞᱟᱹᱜᱤᱫ ᱛᱮ ᱮᱢ ᱫᱟᱲᱮ ᱠᱷᱟᱡ ᱟᱹᱰᱤ ᱜᱮ ᱵᱟᱛᱨᱟᱣ ᱠᱚᱜᱼᱟ᱾ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱛᱟᱵᱚᱱᱟ᱾ ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱫᱟ ᱥᱮ ᱡᱟᱫᱟ ᱱᱚᱣᱟ ᱵᱷᱤᱰᱤᱭᱳ ᱥᱮᱭᱟᱨ ᱯᱮ᱾ ᱯᱟᱞᱮᱱ ᱟᱢ ᱵᱟᱢ ᱜᱚᱲᱚ ᱫᱟᱲᱮᱭᱟᱜ ᱠᱟᱱᱟ, ᱟᱨᱦᱚᱸ ᱢᱤᱫ ᱦᱚᱲ ᱡᱟᱦᱟᱸᱭ ᱢᱮᱱᱟᱭᱟ ᱩᱱᱤ ᱜᱚᱲᱚ ᱫᱟᱲᱮᱭᱟᱜᱼᱟ᱾ ᱛᱚ ᱱᱚᱝᱠᱟ ᱵᱷᱤᱰᱤᱭᱳ ᱥᱮᱭᱟᱨ ᱠᱟᱛᱮ ᱩᱱᱠᱩ ᱦᱚᱸᱠᱚ ᱜᱚᱲᱚᱜᱼᱟ, ᱟᱯᱮ ᱦᱚᱸ ᱜᱚᱲᱚᱜ ᱛᱟᱵᱚᱱ ᱯᱮ᱾ ᱟᱨ ᱟᱞᱮ ᱛᱤᱱᱟᱹᱜ ᱜᱟᱱ ᱞᱮ ᱫᱟᱲᱮᱭᱟᱜ ᱠᱟᱱ ᱜᱚᱲᱚ ᱢᱟᱞᱮ ᱮᱢᱟᱭ ᱠᱟᱱ ᱜᱮ᱾ ᱟᱨ ᱱᱚᱣᱟ ᱢᱮᱱ ᱠᱟᱛᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱱᱟ᱾ ᱥᱟᱱᱟᱢ ᱠᱚ ᱮᱱᱠᱷᱟᱱ ᱡᱚᱦᱟᱨ᱾